ᱟᱞᱮ ᱱᱤᱛᱚᱜ ᱚᱱ ᱫᱟ ᱣᱮ ᱨᱮ ᱢᱮᱱᱟᱜ ᱞᱮᱭᱟ᱾ ᱞᱟᱦᱟ ᱨᱮᱱᱟᱜ ᱵᱷᱤᱰᱤᱭᱳ ᱨᱮᱯᱮ ᱧᱮᱞ ᱠᱮᱫ ᱜᱮᱭᱟ᱾ ᱛᱚ ᱟᱞᱮ ᱱᱤᱛᱚᱜ ᱡᱮᱢ ᱨᱮᱞᱮ ᱟᱴᱠᱟᱣ ᱠᱟᱱᱟ ᱯᱨᱟᱭ ᱟᱫᱷ ᱜᱷᱚᱱᱴᱟ ᱫᱷᱚᱨᱮ, ᱟᱫᱷ ᱜᱷᱚᱱᱴᱟ ᱠᱷᱚᱱᱟᱜ ᱰᱷᱮᱨ ᱦᱩᱭᱱᱟ ᱟᱴᱠᱟᱣ ᱠᱟᱱᱟᱞᱮ᱾ ᱛᱚ ᱦᱚᱸᱜᱼᱚᱭ ᱦᱟᱱᱛᱮ ᱧᱮᱞ ᱯᱮ, ᱦᱟᱱᱛᱮ ᱦᱚᱸ ᱯᱩᱨᱟᱹ ᱡᱮᱢ ᱟᱨ ᱤᱧᱟᱹᱜ ᱱᱚᱛᱮ ᱦᱚᱸ, ᱟᱨ ᱟᱞᱮᱭᱟᱜ ᱜᱟᱹᱰᱤ ᱢᱮᱱᱟᱜᱼᱟ ᱛᱟᱞᱟᱨᱮ᱾ ᱮᱠᱪᱩᱭᱮᱞᱤ ᱟᱞᱮ ᱵᱟᱞᱮ ᱵᱩᱡᱽ ᱫᱟᱲᱮᱭᱟᱫᱟᱞᱮ, ᱟᱞᱮ ᱯᱩᱨᱟᱹ ᱮᱠᱫᱚᱢ ᱚᱱᱟ ᱞᱚᱨᱤ ᱠᱚ ᱛᱟᱞᱟ ᱨᱮᱞᱮ ᱵᱚᱞᱚᱭᱮᱱᱟ᱾ ᱦᱟᱱᱠᱟ ᱛᱮ ᱠᱤᱱᱛᱩ ᱜᱟᱹᱰᱤ ᱫᱚ ᱦᱤᱡᱩᱜ ᱥᱮᱱᱚᱜ ᱠᱟᱱᱟ, ᱠᱤᱱᱛᱩ ᱟᱞᱮ ᱫᱚ ᱯᱩᱨᱟᱹ ᱟᱴᱠᱟᱣ ᱟᱠᱟᱱ ᱛᱟᱞᱮᱭᱟ᱾ ᱟᱫᱚ ᱛᱤᱨᱮᱞᱮ ᱥᱮᱴᱮᱨᱟ ᱦᱟᱸᱜ ᱛᱟᱨ ᱠᱳᱱᱳ ᱴᱷᱤᱠ ᱵᱟᱹᱱᱩᱜᱼᱟ᱾ ᱱᱚᱛᱮ ᱫᱟᱫᱟ ᱛᱟᱠᱚ ᱛᱤᱸᱜᱩ ᱠᱟᱱᱟ ᱠᱚ᱾ ᱜᱚᱲᱚᱢ ᱵᱟ, ᱜᱚᱲᱚᱢ ᱵᱟ᱾ টাইম বাড়তেই আছে। তাহলে কি এটাই ইয়ে করতে হবে নাকি? যাকে নিয়ে ওইদিকে ঢুকি, তারপর দেখা যাক। না, না, চেপে যান, চেপে যান। না, না। চেপে যান। সব চেপে যান। ᱪᱮᱫ ᱞᱟᱹᱭᱫᱟ, ᱪᱮᱫ ᱞᱟᱹᱭᱫᱟ? চলে যাও, এই তো সামান্য এখান। ᱪᱮᱫ ᱞᱟᱹᱭᱫᱟ? ᱢᱟ ᱞᱟᱹᱭ ᱢᱮ᱾ চলো, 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 উঠে যাও। ᱵᱟᱨ ᱠᱟᱛᱷᱟ ᱞᱟᱹᱭ ᱢᱮ᱾ উঠে যাও। ᱞᱟᱹᱭ ᱢᱮ᱾ ᱵᱟᱨ ᱠᱟᱛᱷᱟ ᱞᱟᱹᱭ ᱢᱮ᱾ ᱡᱮᱢ ᱨᱮᱞᱮ ᱟᱴᱚᱠ ᱠᱟᱱᱟ᱾ ᱟᱫᱚ ᱜᱟᱭᱟᱱ ᱫᱚ ᱦᱩᱭ ᱠᱟᱱ ᱛᱟᱞᱮ ᱛᱮᱦᱮᱧ ᱫᱚ᱾ ᱟᱞᱮ ᱦᱚᱸ ᱜᱟᱯᱟ ᱞᱮ ᱩᱫᱩᱜᱟ᱾ ᱛᱮᱦᱮᱧ ᱞᱮᱠᱟ ᱫᱚ ᱪᱟᱵᱟᱭᱮᱱᱟ᱾ ᱳ, ᱫᱟᱫᱟ, ᱚᱱᱟ ᱠᱳᱱᱳ ᱪᱤᱱᱛᱟᱹ ᱜᱮ ᱵᱟᱹᱱᱩᱜᱼᱟ᱾ ᱛᱤᱱᱟᱹᱜ ᱵᱤᱱᱫᱟᱥ ᱢᱮᱱᱟᱭᱟ᱾ ᱪᱚᱞᱚ᱾ ᱟᱫᱚ ᱯᱩᱨᱟᱹ ᱚᱱᱛᱮ ᱯᱩᱨᱟᱹ ᱜᱟᱹᱰᱤ, ᱚᱱᱛᱮ ᱟᱹᱰᱤ ᱜᱟᱱ ᱜᱟᱹᱰᱤ᱾ ᱛᱮᱦᱮᱧ ᱵᱩᱡᱷᱟᱹᱣ ᱧᱟᱢ ᱮᱱᱟ ᱡᱮ ᱜᱟᱹᱰᱤ ᱢᱮᱱᱟᱜᱼᱟ᱾ ᱛᱚ ᱪᱚᱞᱚ, ᱜᱟᱹᱰᱤ ᱞᱮ ᱫᱮᱡ ᱞᱮᱱᱜᱮ, ᱠᱟᱨᱚᱱ ᱚᱠᱟ ᱥᱮᱫ ᱪᱚ ᱨᱟᱥᱛᱟᱭ ᱧᱟᱢ ᱠᱟᱫ ᱛᱟᱞᱮᱭᱟ᱾ ᱳ ᱠᱚ ᱴᱷᱤᱠ ᱴᱷᱟᱠ ᱱᱤᱭᱮ ᱡᱮᱛᱮ ᱯᱟᱨᱵᱮ ᱛᱚ? ᱴᱷᱤᱠ ᱟᱪᱷᱮ, ᱰᱟᱱ᱾ ᱪᱚᱞᱚ᱾